ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚᱧ ᱦᱮᱡ ᱟᱠᱟᱱᱟ ᱥᱟᱵᱲᱟᱠᱚᱱ ᱮᱞᱟᱠᱟ ᱨᱮᱱᱟᱜ ᱪᱷᱳᱴᱳᱥᱳᱞ ᱢᱤᱫ ᱦᱚᱲ ᱟᱛᱳ ᱨᱮ᱾ ᱟᱨ ᱱᱚᱰᱮ ᱢᱤᱫ ᱢᱚᱨᱢᱟᱱᱛᱤᱠ ᱜᱷᱚᱴᱚᱱᱟ ᱦᱩᱭ ᱟᱠᱟᱱᱟ, ᱡᱟᱦᱟᱸ ᱫᱚ ᱟᱹᱰᱤ ᱦᱟᱦᱟᱲᱟᱜ ᱜᱮ ᱵᱩᱡᱷᱟᱹᱜ ᱠᱟᱱᱟ ᱡᱮ ᱟᱹᱰᱤ ᱱᱟᱵᱟᱞᱚᱠ ᱢᱤᱫᱴᱤᱡ ᱡᱮ ᱵᱟᱨᱭᱟ ᱜᱤᱫᱽᱨᱟᱹ ᱱᱚᱰᱮ ᱡᱮ ᱫᱟᱜ ᱨᱮ ᱰᱩᱵᱩᱡ ᱠᱟᱛᱮ ᱠᱤᱱ ᱜᱚᱡ ᱮᱱᱟ᱾ ᱛᱚ ᱪᱤᱠᱟᱹ ᱵᱷᱟᱵ ᱛᱮᱠᱤᱱ ᱜᱚᱡ ᱮᱱᱟ? ᱱᱤᱭᱟᱹ ᱢᱟ ᱠᱩᱠᱞᱤ ᱩᱪᱟᱹᱲᱚᱜ ᱠᱟᱱᱟ ᱡᱷᱚᱛᱚ ᱦᱚᱲᱟᱜ, ᱡᱮ ᱯᱨᱟᱭ ᱜᱮ ᱦᱚᱸᱜᱼᱚ ᱱᱤᱝᱠᱟᱹ ᱟᱸᱡᱚᱢᱚᱜ ᱠᱟᱱᱟ, ᱡᱟᱦᱟᱸ ᱡᱮ ᱵᱟᱨᱭᱟ ᱵᱟᱹᱵᱩ ᱜᱤᱫᱽᱨᱟᱹ ᱱᱤᱛᱚᱜ ᱟᱵᱚ ᱢᱚᱫᱽᱫᱷᱮ ᱨᱮ ᱵᱟᱹᱱᱩᱜ ᱠᱤᱱᱟ, ᱩᱱᱠᱩ ᱢᱚᱫᱽᱫᱷᱮ ᱨᱮ ᱱᱩᱠᱩᱣᱟᱜ ᱯᱷᱮᱢᱮᱞᱤ ᱠᱷᱚᱱᱟᱜ ᱦᱚᱸ ᱱᱤᱡᱮᱨ ᱵᱟᱹᱵᱩ ᱜᱤᱫᱽᱨᱟᱹ ᱵᱟᱹᱱᱩᱭᱟ, ᱠᱤᱱᱛᱩ ᱪᱤᱠᱟᱹ ᱵᱷᱟᱵᱛᱮ ᱜᱷᱚᱴᱚᱱᱟ ᱜᱷᱚᱴᱟᱣ ᱮᱱᱟ? ᱡᱚᱦᱟᱨ ᱜᱚᱢᱠᱮ᱾ ᱟᱫᱚ ᱜᱷᱚᱴᱟᱣ ᱵᱚᱞᱛᱮ ᱱᱤᱝᱠᱟᱹ ᱜᱮ, ᱟᱹᱞᱤᱧ ᱦᱚᱸ ᱢᱟᱴᱷ ᱨᱮᱞᱤᱧ ᱛᱟᱦᱮᱸ ᱞᱮᱱᱟ᱾ ᱫᱤᱭᱮ ᱟᱫᱚ ᱟᱹᱰᱤ ᱥᱟᱛᱟᱢ ᱜᱮ ᱜᱤᱫᱽᱨᱟᱹ ᱠᱚᱫᱚ ᱠᱚ ᱠᱷᱮᱞ ᱜᱮᱭᱟ ᱛᱚ᱾ ᱫᱤᱭᱮ ᱟᱫᱚ ᱠᱷᱮᱞ ᱠᱷᱮᱞ ᱛᱮ ᱟᱫᱚ ᱩᱱᱟᱹᱜ ᱫᱚ ᱟᱫᱚ ᱵᱟᱹᱞᱤᱧ ᱜᱩᱨᱩᱛᱛᱚᱣᱟᱜᱼᱟ ᱟᱹᱞᱤᱧ ᱦᱚᱸ ᱜᱚᱢᱠᱮ᱾ ᱫᱤᱭᱮ ᱟᱫᱚ ᱯᱚᱨᱮ ᱛᱩᱯᱩ ᱠᱚ ᱪᱟᱞᱟᱣ ᱠᱟᱱᱟ, ᱟᱫᱚ ᱚᱱᱟ ᱯᱚᱨᱮ ᱛᱚ ᱟᱹᱞᱤᱧ ᱫᱚ ᱱᱟᱜ ᱠᱷᱟᱱ ᱞᱤᱧ, ᱟᱫᱚ ᱡᱚᱠᱷᱚᱱ ᱚᱲᱟᱜ ᱞᱤᱧ ᱦᱤᱡᱩᱜ ᱠᱟᱱᱟ, ᱢᱟᱴᱷ ᱠᱷᱚᱱ ᱡᱚᱠᱷᱚᱱ ᱠᱩᱰᱤ ᱜᱚᱫ ᱠᱟᱛᱮ ᱞᱤᱧ ᱦᱤᱡᱩᱜ ᱠᱟᱱᱟ, ᱩᱱ ᱥᱚᱢᱚᱭ ᱞᱤᱧ ᱧᱮᱞᱮᱫ ᱠᱚᱣᱟ ᱡᱮ ᱵᱟᱝ, ᱪᱮᱫᱟᱜ ᱵᱟᱝ ᱩᱱᱟᱹᱜ ᱢᱟᱹᱱᱢᱤ ᱠᱚ ᱪᱮᱫᱟᱜ ᱠᱚ ᱫᱟᱹᱲ ᱟᱹᱪᱩᱨᱚᱜ ᱠᱟᱱᱟ᱾ ᱫᱤᱭᱮ ᱚᱱᱟ ᱯᱚᱨᱮ ᱟᱫᱚᱞᱤᱧ ᱧᱮᱞᱮᱫ ᱠᱚᱣᱟ ᱦᱟᱱᱛᱮ ᱱᱟᱛᱮ ᱠᱚ ᱫᱟᱹᱲ ᱟᱹᱪᱩᱨᱚᱜ ᱠᱟᱱᱟ᱾ ᱟᱫᱚ ᱦᱮᱡ ᱠᱟᱛᱮ ᱢᱟ ᱟᱹᱞᱤᱧ ᱞᱤᱧ ᱞᱟᱹᱭᱫᱟ, ᱟᱹᱞᱤᱧ ᱦᱚᱸ ᱛᱚ ᱱᱤᱝᱠᱟᱹᱱᱤᱡ ᱢᱤᱫᱴᱟᱝ ᱦᱮᱱᱟᱭ ᱛᱟᱹᱞᱤᱧᱟ ᱥᱤᱥᱩ ᱜᱤᱫᱽᱨᱟᱹ᱾ ᱴᱷᱤᱠ, ᱴᱷᱤᱠ᱾ ᱫᱤᱭᱮ ᱟᱫᱚ ᱞᱤᱧ ᱞᱟᱹᱭᱫᱟ, ᱟᱹᱞᱤᱧ ᱦᱚᱸᱞᱤᱧ ᱩᱱᱠᱩ ᱵᱟᱪᱪᱟ ᱜᱤᱫᱽᱨᱟᱹ ᱥᱟᱶᱛᱮ ᱚᱠᱚᱭ ᱠᱚ ᱥᱮᱱ ᱞᱮᱱᱟ? ᱚᱱᱟ ᱠᱚᱫᱚ ᱠᱚ ᱪᱟᱞᱟᱣ ᱞᱮᱱᱟ ᱟᱭᱳ ᱦᱚᱲ ᱡᱟᱹᱱᱤᱡ ᱵᱟᱨᱭᱟ ᱜᱟᱱ ᱠᱤᱱ, ᱥᱮ ᱵᱟᱨᱭᱟ ᱜᱟᱱ ᱜᱮ ᱢᱚᱱᱮ ᱦᱩᱭᱩᱜ ᱠᱟᱱᱟ ᱫᱩᱠᱟᱹᱱ ᱟᱹᱠᱤᱱ, ᱩᱱᱠᱤᱱ ᱦᱚᱸ ᱨᱚᱠᱚᱡ ᱠᱚ ᱦᱟᱞᱟᱝ ᱠᱚ ᱡᱟᱦᱟᱸᱭ᱾ ᱟᱢᱟᱜ ᱧᱩᱛᱩᱢ? ᱚᱨᱪᱚᱱᱟ ᱢᱩᱨᱢᱩ᱾ ᱚᱨᱪᱚᱱᱟ᱾ ᱟᱨ ᱢᱟᱱᱮ ᱪᱤᱠᱟᱹ ᱵᱷᱟᱵᱛᱮ ᱜᱷᱚᱴᱚᱱᱟ ᱜᱷᱚᱴᱟᱣ ᱮᱱᱟ? ᱟᱨ ᱟᱹᱵᱤᱱ ᱫᱚ ᱚᱸᱰᱮ ᱵᱤᱱ ᱥᱮᱱ ᱞᱮᱱᱟ ᱥᱮ ᱵᱟᱵᱤᱱ ᱥᱮᱱ ᱞᱮᱱᱟ? ᱛᱟᱭᱚᱢ ᱛᱮᱞᱤᱧ ᱪᱟᱞᱟᱣ ᱟᱠᱟᱱᱟ᱾ ᱡᱟᱦᱟᱸ ᱵᱟᱪᱪᱟ ᱜᱤᱫᱽᱨᱟᱹ ᱡᱟᱦᱟᱸᱭ ᱠᱤᱱ ᱥᱮᱱ ᱞᱮᱱᱟ, ᱩᱱᱠᱤᱱ ᱫᱚ ᱠᱤ ᱢᱟᱱᱮ ᱟᱭᱳ ᱦᱚᱲ ᱥᱟᱶ ᱛᱮᱠᱚ ᱥᱮᱱ ᱞᱮᱱᱟ ᱥᱮ ᱟᱹᱠᱤᱱ ᱮᱠᱞᱟ ᱠᱷᱮᱞ ᱠᱷᱮᱞ ᱛᱮᱠᱤᱱ ᱥᱮᱱ ᱞᱮᱱᱟ? ᱪᱟᱞᱟᱣ ᱠᱟᱱᱟ ᱠᱤᱱ ᱛᱚ, ᱡᱚᱛᱚ ᱜᱮᱛᱚ ᱠᱚ ᱫᱩᱠᱟᱹᱱᱟ ᱢᱤᱫ ᱥᱟᱶ ᱛᱮᱜᱮ᱾ ᱟᱨ ᱚ, ᱛᱤᱱᱟᱹᱜ ᱵᱚᱭᱮᱥ ᱛᱟᱭ ᱩᱱᱤᱭᱟᱜ? 5 ᱵᱚᱪᱷᱚᱨ᱾ 4 ᱵᱚᱪᱷᱚᱨ ᱦᱩᱭᱩᱜ ᱠᱟᱱᱟ᱾ 4-5 ᱵᱚᱪᱷᱚᱨ ᱵᱚᱭᱮᱥ᱾ ᱚ, ᱟᱨ ᱢᱟᱱᱮ ᱛᱩᱯᱩ ᱠᱚ ᱥᱮᱱ ᱞᱮᱱᱟ ᱥᱮ ᱠᱚ ᱠᱷᱮᱞ ᱠᱚ ᱥᱮᱱ ᱞᱮᱱᱟ? ᱛᱩᱯᱩ, ᱛᱩᱯᱩ ᱜᱮ᱾ ᱟᱨ ᱟᱹᱵᱤᱱ ᱫᱚ? ᱟᱹᱞᱤᱧ ᱫᱚ ᱢᱤᱫ ᱥᱟᱶ ᱛᱮᱞᱤᱧ ᱪᱟᱞᱟᱜ ᱠᱟᱱ ᱛᱟᱦᱮᱸᱫ ᱟᱹᱞᱤᱧ ᱫᱚ᱾ ᱦᱮᱸ᱾ ᱪᱟᱞᱟᱣ ᱪᱟᱞᱟᱣ ᱛᱮ ᱟᱹᱞᱤᱧ ᱫᱚ ᱟᱫᱚ ᱚᱱᱮ ᱵᱩᱞᱟᱹᱱ ᱥᱮᱫ ᱞᱤᱧ ᱪᱟᱞᱟᱣ ᱮᱱᱟ᱾ ᱦᱮᱸ᱾ ᱟᱨ ᱟᱡ ᱛᱟᱦᱞᱮ ᱟᱡ ᱡᱮᱴᱷᱤᱢᱟ ᱛᱟᱠᱚ ᱪᱟᱞᱟᱜ ᱠᱟᱱ ᱛᱟᱦᱮᱸᱫ, ᱩᱱᱠᱩᱣᱟᱜ ᱛᱟᱭᱚᱢ ᱛᱮᱜᱮ ᱪᱟᱞᱟᱣ ᱮᱱᱟ ᱟᱡ ᱦᱚᱸ᱾ ᱟᱫᱚ ᱦᱚᱭᱛᱚ ᱵᱟᱠᱚ ᱞᱚᱠᱠᱷᱚ ᱠᱟᱫᱮᱭᱟ ᱪᱮ, ᱟᱡ ᱫᱚ ᱟᱠᱚ ᱫᱚ ᱟᱡ ᱡᱮᱴᱷᱤᱢᱟ ᱛᱟᱠᱚ ᱫᱚ ᱢᱚᱱᱮ ᱦᱚᱭ ᱪᱮᱛᱟᱱ ᱛᱮᱠᱚ ᱪᱟᱞᱟᱣ ᱠᱟᱱᱟ᱾ ᱦᱮᱸ᱾ ᱟᱨ ᱩᱱᱤ ᱜᱤᱫᱽᱨᱟᱹ ᱫᱚ ᱛᱟᱦᱞᱮ ᱞᱟᱛᱟᱨ ᱛᱮ ᱪᱟᱞᱟᱣ ᱠᱟᱱᱟ᱾ ᱟᱫᱚ ᱟᱨ ᱟᱹᱵᱤᱱ ᱛᱤᱨᱮ ᱵᱤᱱ ᱠᱷᱚᱵᱚᱨ ᱵᱤᱱ ᱟᱸᱡᱚᱢ ᱠᱮᱫᱟ? ᱩᱱᱤ ᱥᱚᱸᱜᱮ ᱛᱮᱜᱮ ᱚᱱᱮ ᱛᱚ ᱵᱩᱞᱟᱹᱱ ᱪᱟᱞᱟᱣ ᱠᱟᱱᱟ, ᱚᱸᱰᱮ ᱠᱷᱚᱱ ᱨᱩᱣᱟᱹᱲ ᱠᱟᱛᱮ ᱟᱫᱚ ᱥᱮᱱ ᱠᱟᱛᱮ ᱞᱤᱧ ᱠᱩᱞᱤᱭᱮᱫ ᱠᱚᱣᱟ᱾ ᱞᱟᱹᱭᱫᱟᱹᱧ, ᱟᱡ ᱡᱮᱴᱷᱤᱢᱟ ᱜᱮᱞᱤᱧ ᱠᱩᱞᱤᱭᱮ ᱠᱟᱱᱟ᱾ ᱢᱮᱛᱟᱭ ᱠᱟᱱᱟᱞᱤᱧ, "ᱪᱩᱱᱩ ᱦᱮᱡ ᱮᱱ ᱫᱚ ᱚᱠᱟᱭᱮᱱᱟᱭ?" ᱞᱟᱹᱭ, "ᱩᱠᱩᱨ ᱛᱚ ᱵᱟᱭ ᱦᱮᱡ ᱟᱠᱟᱱᱟ ᱪᱩᱱᱩ ᱫᱚ, ᱦᱮᱡ ᱞᱮᱱᱠᱷᱟᱱᱤᱧ ᱧᱮᱞ ᱠᱮᱭᱟ ᱛᱚ᱾" ᱟᱫᱚ ᱢᱤᱫᱴᱟᱝ ᱟᱹᱞᱤᱧ ᱜᱚᱲᱚᱢ ᱠᱚᱲᱟ ᱜᱮ ᱦᱩᱭᱩᱜᱼᱟ, ᱩᱱᱤ ᱜᱮ ᱞᱟᱹᱭᱫᱟᱭ, ᱠᱩᱞᱤᱭᱮ ᱠᱟᱱᱟᱞᱮ, "ᱠᱟᱠᱩ ᱛᱟᱹᱠᱤᱱ ᱫᱚ ᱚᱠᱟᱭ ᱱᱟᱠᱤᱱ?" ᱥᱮ ᱫᱟᱜ ᱥᱮᱫ ᱜᱮ ᱩᱫᱩᱜ ᱮᱫᱟᱭ, ᱞᱟᱹᱭᱫᱟ, "ᱚᱱᱛᱮ ᱠᱤᱱ ᱪᱟᱞᱟᱣ ᱠᱟᱱᱟ, ᱚᱱᱛᱮ᱾" ᱩᱱᱤ ᱜᱤᱫᱽᱨᱟᱹ ᱞᱟᱹᱭ ᱨᱮᱦᱚᱸ ᱩᱱᱤ ᱜᱤᱫᱽᱨᱟᱹᱣᱟᱜ ᱠᱟᱛᱷᱟ ᱫᱚ ᱵᱟᱞᱮ ᱵᱤᱥᱥᱟᱹᱥᱟᱜ ᱠᱟᱱᱟ᱾ ᱟᱫᱚ ᱛᱟᱭᱚᱢ ᱛᱮ ᱟᱨᱦᱚᱸ ᱢᱤᱫᱴᱟᱝ ᱵᱷᱩᱡᱽᱪᱟᱹᱧ ᱵᱟᱹᱦᱩ ᱜᱮ ᱞᱟᱹᱭᱫᱟᱭ, "ᱫᱮᱞᱟ ᱥᱮ ᱵᱚᱱ ᱯᱟᱸᱡᱟᱭᱟ, ᱟᱫᱚ ᱫᱮᱞᱟ ᱥᱮ ᱵᱚᱱ ᱯᱟᱸᱡᱟᱭᱮᱭᱟ᱾" ᱩᱱᱤ ᱞᱟᱹᱭ ᱠᱟᱛᱮ ᱜᱮ ᱤᱧ ᱛᱟᱲᱟᱛᱟᱲᱤ ᱟᱫᱚᱧ ᱟᱬᱜᱚ ᱜᱚᱫ ᱱᱟ᱾ ᱥᱮᱱ ᱠᱟᱛᱮ ᱜᱮ ᱮᱠᱫᱚᱢ ᱩᱱᱤ ᱜᱤᱫᱽᱨᱟᱹ, ᱤᱧᱤᱡ ᱜᱤᱫᱽᱨᱟᱹ ᱫᱚ ᱤᱧ ᱜᱤᱧ ᱧᱟᱢ ᱠᱮᱫᱮᱭᱟ ᱠᱚᱞᱥᱟ ᱠᱟᱛᱮ ᱜᱮ, ᱡᱟᱸᱜᱟ ᱛᱮ ᱱᱚᱝᱠᱟᱭᱮᱫᱟ᱾ ᱟᱨ ᱫᱚᱢᱮ ᱠᱷᱟᱨᱟᱝ ᱜᱮᱭᱟ ᱛᱚ, ᱰᱨᱮᱞ ᱛᱮᱠᱚ ᱢᱟᱜ ᱟᱠᱟᱫᱟ᱾ ᱟᱫᱚ ᱡᱟᱸᱜᱟ ᱛᱮᱜᱮ ᱱᱚᱝᱠᱟᱧ ᱠᱚᱞᱥᱟ, ᱪᱮᱫ ᱪᱚ ᱞᱟᱹᱵᱤᱫ ᱜᱤᱧ ᱠᱚᱞᱥᱟ ᱠᱮᱫᱟ᱾ ᱤᱱᱟᱹᱠᱷᱟᱱ ᱡᱚᱠᱷᱚᱱᱤᱧ ᱦᱟᱞᱟᱝ ᱨᱟᱠᱟᱵᱮ ᱠᱟᱱᱟ, ᱮᱱᱠᱷᱟᱱ ᱤᱧᱤᱡ ᱜᱤᱫᱽᱨᱟᱹ ᱜᱮ ᱠᱟᱱᱟᱭ᱾ ᱟᱨ ᱫᱚᱢᱮ ᱦᱚᱴᱴᱚᱜᱳᱞ ᱦᱩᱭᱱᱟ ᱚᱱᱟ ᱨᱟᱜ ᱵᱟᱲᱟ ᱛᱮᱜᱮ᱾ ᱟᱨ ᱠᱚ ᱨᱮᱡ ᱠᱤᱫᱤᱧ ᱛᱮᱠᱚ ᱟᱹᱜᱩ ᱠᱮᱫᱮᱭᱟ ᱟᱠᱚ ᱜᱮ᱾ ᱟᱪᱪᱷᱟ, ᱟᱯᱮ ᱱᱚᱰᱮ ᱠᱷᱚᱱᱟᱜ ᱡᱟᱦᱟᱸ ᱦᱚᱥᱯᱤᱴᱟᱞ ᱛᱤᱱ ᱥᱟᱺᱜᱤᱧ ᱜᱮᱭᱟ? ᱦᱚᱥᱯᱤᱴᱟᱞ ᱥᱟᱺᱜᱤᱧ ᱜᱮᱭᱟ᱾ ᱥᱟᱺᱜᱤᱧ ᱜᱮᱭᱟ᱾ ᱵᱤᱥᱱᱩᱯᱩᱨ᱾ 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 ᱥᱟᱵᱲᱟ ᱠᱷᱚᱱᱟᱜ? ᱥᱟᱵᱲᱟ ᱠᱚᱱ ᱨᱮᱦᱚᱸ ᱢᱮᱱᱟᱜᱼᱟ, ᱦᱮᱸ᱾ ᱥᱟᱵᱲᱟ ᱠᱚᱱ ᱢᱮᱱᱟᱜᱼᱟ᱾ ᱱᱤᱭᱟᱹ ᱪᱷᱳᱴᱳ ᱠᱷᱟᱴᱳ ᱦᱚᱥᱯᱤᱴᱟᱞ ᱫᱚ ᱥᱟᱵᱲᱟ ᱠᱚᱱ᱾ ᱟᱨ ᱟᱞᱮᱭᱟᱜ ᱫᱚ ᱢᱟᱨᱟᱝ ᱫᱚ ᱮᱠᱷᱚᱱ ᱫᱚ ᱵᱤᱥᱱᱩᱯᱩᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱛᱚ ᱪᱤᱠᱟ ᱵᱷᱟᱵᱛᱮ ᱜᱷᱚᱴᱚᱱᱟ ᱜᱷᱚᱴᱟᱣ ᱮᱱᱟ ᱟᱨ ᱟᱹᱵᱤᱱ ᱫᱚ ᱚᱠᱟ ᱨᱮᱵᱤᱱ ᱛᱟᱦᱮᱸ ᱞᱮᱱᱟ? ᱟᱹᱞᱤᱧ ᱫᱚ, ᱟᱞᱮᱭᱟᱜ ᱢᱟ ᱩᱱ ᱦᱤᱞᱳᱜ ᱛᱟᱦᱮᱸ ᱞᱮᱱ ᱛᱟᱞᱮᱭᱟ ᱥᱚᱨᱦᱟᱭ ᱨᱮᱱᱟᱜ ᱵᱟᱥᱠᱮ ᱫᱤᱱ ᱠᱟᱱ ᱛᱟᱞᱮᱭᱟ, ᱵᱷᱚᱡᱮᱫ ᱛᱟᱦᱮᱸᱫ ᱞᱮ᱾ ᱟᱹᱞᱤᱧ ᱢᱟ ᱚᱱᱟ ᱧᱤᱫᱟᱹ ᱜᱮ ᱯᱷᱳᱱ ᱦᱮᱡ ᱟᱹᱫᱤᱧ ᱛᱟᱦᱮᱸᱫ, ᱤᱧ ᱦᱟᱛᱚᱢᱮ ᱜᱚᱛᱚ ᱟᱠᱟᱱᱟ᱾ ᱟᱹᱞᱤᱧ ᱫᱚ ᱠᱷᱟᱛᱲᱟ ᱞᱤᱧ ᱫᱩᱠᱟᱹᱱᱟ ᱥᱮᱛᱟᱜ ᱯᱟᱭᱟᱨ᱾ ᱢᱟᱱᱮ ᱵᱩᱫᱷᱵᱟᱨ ᱦᱤᱞᱳᱜ ᱚᱱᱟ? ᱵᱩᱫᱷᱵᱟᱨ ᱦᱤᱞᱳᱜ ᱟᱹᱞᱤᱧ ᱚᱱᱟ ᱫᱚ 1 ᱛᱟᱹᱨᱤᱠᱷ ᱡᱟᱹᱱᱤᱡ ᱠᱷᱟᱱ, 1 ᱱᱚᱵᱷᱮᱢᱵᱚᱨ᱾ ᱦᱮᱸ᱾ ᱴᱷᱤᱠ ᱵᱟᱹᱞᱤᱧ ᱞᱟᱹᱭ ᱫᱟᱲᱮᱭᱟᱜ ᱠᱟᱱᱟ᱾ ᱟᱹᱞᱤᱧ ᱞᱤᱧ ᱪᱟᱞᱟᱣ ᱞᱮᱱᱟ ᱠᱷᱟᱛᱲᱟ᱾ ᱟᱹᱞᱤᱧ ᱢᱟ ᱚᱸᱰᱮ ᱠᱷᱚᱱ ᱜᱮᱠᱚ ᱯᱷᱳᱱ, ᱚᱲᱟᱜ ᱠᱷᱚᱱ ᱠᱚ ᱯᱷᱳᱱ ᱠᱟᱜ ᱞᱤᱧᱟᱹ, ᱥᱩᱫᱷᱩ ᱠᱚ ᱞᱟᱹᱭ ᱟᱹᱞᱤᱧ ᱠᱟᱱᱟ ᱡᱮ ᱟᱢ ᱫᱚ ᱞᱚᱜᱚᱱ ᱥᱟᱺᱦᱤᱡ ᱚᱲᱟᱜ ᱦᱤᱡᱩᱜ ᱢᱮ᱾ ᱵᱟᱝ ᱠᱚ ᱞᱟᱹᱭ ᱟᱹᱞᱤᱧ ᱠᱟᱱᱟ ᱡᱮ ᱱᱚᱝᱠᱟ ᱦᱩᱭ ᱠᱟᱱᱟ ᱢᱮᱱᱛᱮ, ᱥᱩᱫᱷᱩ ᱢᱤᱫᱴᱟᱝ ᱠᱟᱛᱷᱟ ᱠᱚ ᱢᱮᱛᱟ ᱞᱤᱧᱟᱹ, ᱟᱹᱞᱤᱧᱟᱜ ᱚᱲᱟᱜ ᱯᱟᱥ ᱨᱤᱱᱤᱡ ᱡᱟᱦᱟᱸᱭ ᱯᱚᱛᱚᱱ ᱵᱚᱠᱚᱧᱤᱡ ᱜᱤᱫᱽᱨᱟᱹ, ᱜᱩᱞᱩ ᱢᱮᱱᱛᱮ ᱠᱚ ᱢᱮᱛᱟᱭᱟ, ᱩᱱᱤᱭᱟᱜ ᱠᱟᱹᱦᱱᱤ ᱜᱮ ᱥᱩᱫᱷᱩ ᱠᱚ ᱞᱟᱹᱭᱟᱫ ᱞᱤᱧᱟᱹ, ᱠᱚ ᱞᱟᱹᱭᱫᱟ ᱩᱱᱤ ᱱᱚᱝᱠᱟ ᱚᱵᱚᱥᱛᱷᱟ ᱟᱠᱟᱱᱟᱭ, ᱱᱚᱝᱠᱟ ᱫᱟᱜ ᱨᱮ ᱰᱩᱵᱩᱡ ᱟᱠᱟᱱᱟᱭ, ᱩᱱᱤ ᱱᱤᱛᱚᱜ ᱞᱮ ᱦᱟᱥᱯᱟᱛᱟᱞ ᱞᱮ ᱤᱫᱤᱭᱮ ᱠᱟᱱᱟ, ᱦᱚᱸᱜᱼᱚ ᱱᱚᱣᱟ ᱜᱮᱠᱚ ᱯᱷᱳᱱ ᱠᱟᱜ ᱞᱤᱧᱟᱹ᱾ ᱟᱹᱞᱤᱧ ᱞᱟᱹᱭ ᱥᱚᱸᱜᱮ ᱥᱚᱸᱜᱮ ᱛᱮ ᱟᱹᱞᱤᱧ ᱞᱤᱧ ᱦᱤᱡᱩᱜ ᱠᱟᱱ ᱛᱟᱦᱮᱸᱫ᱾ ᱦᱮᱡ ᱦᱮᱡ ᱛᱮ ᱟᱨᱦᱚᱸ ᱜᱟᱛᱮ ᱠᱚᱢᱟ ᱟᱹᱰᱤ ᱩᱛᱟᱹᱨ ᱠᱚ ᱯᱷᱳᱱ ᱫᱟᱠᱚ, ᱯᱷᱳᱱ ᱯᱷᱳᱱ ᱛᱮ ᱵᱟᱝᱢᱟ ᱠᱚ ᱞᱟᱹᱭ ᱫᱟᱠᱚ ᱚᱠᱟᱨᱮ ᱢᱮᱱᱟᱜ ᱢᱮᱭᱟ᱾ ᱟᱹᱞᱤᱧ ᱠᱚ ᱨᱤᱥᱤᱵᱷᱮᱫ ᱞᱤᱧ ᱛᱟᱦᱮᱸᱫ, ᱠᱚ ᱪᱟᱞᱟᱜ ᱟᱠᱚ ᱢᱮᱱᱛᱮ, ᱤᱧ ᱫᱚ ᱪᱮᱫᱟᱜ ᱠᱚ ᱨᱤᱥᱤᱵᱷᱤᱧᱟ? ᱦᱟᱹᱱᱤ ᱚᱱᱠᱟ ᱟᱠᱟᱱᱟᱭ, ᱤᱧ ᱢᱟ ᱥᱚᱪᱮᱛᱚᱱ ᱢᱮᱱᱟᱹᱧ᱾ ᱡᱚᱠᱷᱚᱱ ᱟᱢ ᱪᱮᱫᱟᱜ ᱚᱠᱟᱨᱮ ᱦᱮᱱᱟᱜ ᱢᱮᱭᱟ, ᱟᱞᱮ ᱪᱟᱜ ᱠᱟᱱᱟᱞᱮ, ᱩᱱᱠᱷᱟᱱ ᱜᱮ ᱟᱹᱞᱤᱧ ᱫᱚ ᱢᱟᱱᱮ ᱛᱤ ᱡᱟᱸᱜᱟ ᱢᱟᱱᱮ ᱦᱚᱛᱚᱵᱷᱚᱢᱵᱚ ᱪᱟᱵᱟᱭᱮᱱ ᱛᱟᱹᱞᱤᱧᱟ᱾ ᱨᱳᱰ ᱮᱠᱥᱤᱰᱮᱱᱴ ᱠᱷᱚᱱ ᱥᱟᱢᱟᱱᱱᱚ ᱞᱟᱹᱜᱤᱫ ᱞᱤᱧ ᱵᱟᱧᱪᱟᱣ ᱟᱠᱟᱱᱟ, ᱚᱸᱰᱮ ᱜᱮᱠᱚ ᱟᱬᱜᱚ ᱟᱠᱟᱫ ᱞᱤᱧᱟᱹ ᱠᱚ᱾ ᱟᱬᱜᱚ ᱠᱟᱛᱮ ᱵᱟᱥ ᱛᱮ ᱠᱷᱚᱱ ᱟᱨᱦᱚᱸ ᱜᱟᱹᱰᱤ ᱛᱮᱠᱚ ᱯᱤᱠᱟᱯ ᱟᱠᱟᱫ ᱞᱤᱧ ᱛᱮᱠᱚ ᱟᱹᱜᱩ ᱟᱠᱟᱫ ᱞᱤᱧ᱾ ᱦᱮᱡ ᱠᱟᱛᱮ ᱞᱤᱧ ᱧᱮᱞ ᱮᱫᱟ ᱚᱱᱟ ᱥᱟᱶᱛᱮ ᱟᱹᱞᱤᱧᱤᱡ ᱵᱟᱹᱵᱩ ᱦᱚᱸ ᱢᱮᱱᱟᱜ ᱟᱠᱟᱫᱮᱭᱟ᱾ ᱱᱚᱜᱼᱚ ᱱᱤᱝᱠᱟᱹ ᱡᱮ ᱫᱩᱨᱜᱷᱚᱴᱚᱱᱟ ᱜᱷᱚᱴᱟᱜ ᱠᱟᱱᱟ ᱱᱤᱭᱟᱹ, ᱢᱟᱱᱮ ᱛᱤᱱᱟᱹᱜ ᱴᱟ ᱜᱟᱨᱡᱮᱱ ᱥᱚᱪᱮᱛᱚᱱ, ᱦᱮᱸ, ᱢᱮᱛᱟ ᱠᱚᱣᱟᱢ? ᱦᱮᱸ, ᱱᱚᱣᱟ ᱜᱮᱞᱤᱧ ᱟᱹᱞᱤᱧ ᱥᱟᱱᱟᱢ ᱜᱟᱨᱡᱮᱱ ᱴᱷᱮᱱ ᱟᱹᱞᱤᱧ ᱫᱤᱥ ᱦᱩᱫᱤᱥ ᱞᱤᱧ ᱫᱚᱦᱚᱭᱟ, ᱟᱯᱱᱟᱨ ᱨᱮᱱ ᱜᱤᱫᱽᱨᱟᱹ ᱥᱚᱸᱜᱮ ᱛᱮ ᱤᱫᱤ ᱠᱟᱛᱮ ᱛᱩᱯᱩ ᱟᱹᱜᱩ ᱠᱚᱯᱮ᱾ ᱠᱟᱹᱴᱤᱡ ᱦᱚᱸ ᱟᱞᱚᱯᱮ ᱦᱟᱛ ᱪᱷᱟᱲᱟ ᱠᱚᱣᱟ, ᱯᱚᱨᱚ ᱦᱟᱛ ᱨᱮ ᱟᱞᱚᱯᱮ ᱟᱲᱟᱜ ᱠᱚᱣᱟ᱾ ᱥᱚᱵ ᱥᱚᱢᱚᱭ ᱱᱤᱡᱮᱨᱟᱜ ᱜᱟᱹᱰ ᱵᱚᱱᱫᱷᱚᱱ ᱨᱮ ᱫᱚᱦᱚ ᱠᱟᱠᱚ ᱯᱮ, ᱵᱟᱠᱷᱟᱱ ᱤᱧ ᱞᱮᱠᱟ ᱡᱚᱛᱚ ᱦᱚᱲ ᱯᱮ ᱮᱠᱷᱮᱱ ᱛᱤᱜᱼᱟ᱾ ᱴᱷᱤᱠ᱾ ᱥᱟᱱᱟᱢ ᱠᱚᱜᱮᱧ ᱢᱮᱛᱟ ᱠᱚᱣᱟ, ᱱᱚᱣᱟ ᱥᱟᱸᱫᱮᱥ ᱜᱤᱧ ᱵᱷᱮᱡᱟᱭᱟ ᱥᱟᱱᱟᱢ ᱜᱟᱨᱡᱮᱱ ᱴᱷᱮᱱ, ᱚᱠᱚᱭ ᱦᱚᱸ ᱱᱤᱡᱮᱨᱟᱜ ᱛᱤ ᱥᱟᱯᱟᱵ ᱠᱷᱚᱱ ᱜᱤᱫᱽᱨᱟᱹ ᱟᱞᱚᱵᱚᱱ ᱥᱟᱦᱟ ᱠᱚᱢᱟ, ᱦᱚᱲᱟᱜ ᱵᱷᱚᱨᱥᱟ ᱛᱮ ᱛᱩᱯᱩᱱ ᱟᱞᱚᱵᱚᱱ ᱠᱩᱞ ᱠᱚᱢᱟ᱾ ᱟᱨ ᱛᱤᱱᱟᱹᱜ ᱵᱚᱭᱮᱥ ᱛᱟᱭ ᱵᱟᱹᱵᱩᱣᱟᱜ? ᱤᱧᱤᱡ ᱵᱟᱹᱵᱩᱣᱟᱜ ᱫᱚ 6 ᱵᱚᱪᱷᱚᱨ ᱠᱟᱱ ᱛᱟᱭᱟ᱾ ᱧᱩᱛᱩᱢ ᱫᱚ? ᱫᱮᱵᱽᱫᱩᱛ ᱢᱩᱨᱢᱩ᱾ ᱪᱮᱫ ᱨᱮ ᱯᱟᱲᱦᱟᱜ ᱠᱟᱱ ᱛᱟᱦᱮᱸᱫ? ᱠᱞᱟᱥ 1 ᱨᱮ᱾ ᱚ, ᱟᱫᱚ ᱮᱠᱞᱟ ᱜᱮᱠᱚ ᱥᱮᱱ ᱞᱮᱱᱟ ᱛᱩᱯᱩᱱ ᱥᱮ ᱚᱱᱟ ᱥᱟᱶᱛᱮ ᱟᱨᱦᱚᱸ ᱠᱚ ᱥᱮᱱ ᱞᱮᱱᱟ? ᱪᱟᱞᱟᱣ ᱞᱮᱱᱟ ᱠᱚ, ᱚᱱᱟ ᱥᱟᱶ ᱜᱚᱜᱚ ᱦᱚᱲ ᱠᱚᱠᱚ ᱪᱟᱞᱟᱣ ᱞᱮᱱᱟ, ᱩᱱᱠᱩ ᱥᱟᱶ ᱛᱮᱜᱮ ᱟᱹᱰᱤ ᱟᱭᱢᱟ ᱜᱮᱠᱚ ᱫᱩᱠᱟᱹᱱᱟ ᱠᱚ᱾ ᱟᱡ ᱜᱚᱜᱚ ᱢᱟ ᱪᱟᱞᱟᱣ ᱪᱟᱞᱟᱣ ᱠᱟᱛᱮ ᱟᱡ ᱫᱚ ᱜᱷᱟᱴ ᱫᱩᱲᱩᱵ ᱮ ᱪᱟᱞᱟᱣ ᱞᱮᱱᱟ, ᱫᱟᱜ ᱥᱮᱫ ᱡᱚᱝ ᱮ ᱫᱩᱠᱟᱹᱱᱟ᱾ ᱟᱨ ᱵᱟᱹᱠᱤ ᱠᱚᱭ ᱞᱟᱹᱭ ᱦᱚᱴᱚᱣᱟᱜ ᱠᱚᱣᱟ, ᱡᱟᱦᱟᱸᱭ ᱠᱚ ᱛᱟᱦᱮᱸ ᱞᱮᱱᱟ, ᱯᱮᱲᱟ ᱯᱟᱹᱲᱦᱟᱹ ᱠᱚ ᱛᱟᱦᱮᱸ ᱞᱮᱱ ᱛᱟᱞᱮᱭᱟ ᱠᱚ᱾ ᱢᱮᱛᱟᱜ ᱠᱚᱣᱟ, "ᱱᱩᱠᱤᱱ ᱵᱟᱨᱭᱟ ᱜᱤᱫᱽᱨᱟᱹ ᱢᱮᱱᱟᱜ ᱠᱤᱱᱟ ᱱᱚᱰᱮ, ᱠᱟᱹᱴᱤᱡ ᱫᱤᱥᱟᱹ ᱠᱤᱱ ᱯᱮ, ᱟᱞᱮ ᱫᱚ ᱵᱤᱨ ᱥᱮᱫ ᱞᱮ ᱪᱟᱞᱟᱜ ᱠᱟᱱᱟ, ᱱᱤᱛᱚᱜ ᱜᱮᱞᱮ ᱨᱩᱣᱟᱹᱲ ᱦᱤᱡᱩᱜᱼᱟ᱾" ᱡᱟᱥᱴ ᱩᱱᱠᱩ ᱨᱩᱣᱟᱹᱲ ᱦᱤᱡᱩᱜ ᱛᱮᱫᱚ ᱠᱚ ᱧᱮᱞᱮᱫ ᱠᱤᱱᱟ, ᱵᱟᱹᱱᱩᱜ ᱟᱠᱟᱫ ᱠᱤᱱᱟ᱾ ᱟᱨ ᱛᱤᱱ ᱜᱷᱟᱹᱲᱤᱡ ᱯᱚᱨ ᱠᱤᱱ ᱧᱟᱢ ᱮᱱᱟ ᱩᱱᱠᱤᱱ ᱫᱚ? ᱩᱱᱠᱩ ᱚᱱᱛᱮ ᱡᱟ ᱜᱷᱟᱹᱲᱤᱡ ᱥᱚᱢᱚᱭ ᱦᱟᱛᱟᱣ ᱠᱟᱫ ᱛᱟᱠᱚᱣᱟ ᱚᱱᱟ ᱵᱟᱸᱫᱷ ᱥᱮᱫ, ᱚᱱᱟ ᱜᱷᱟᱴ ᱥᱮᱫ ᱫᱩᱲᱩᱵ ᱞᱟᱹᱜᱤᱫ ᱛᱮ᱾ ᱚᱱᱛᱮ ᱠᱷᱚᱱ ᱦᱮᱡ ᱠᱟᱛᱮ ᱜᱮᱠᱚ ᱯᱟᱸᱡᱟ ᱟᱠᱟᱫ ᱠᱤᱱᱟ᱾ ᱥᱚᱸᱜᱮ ᱛᱮᱜᱮ ᱠᱚ ᱧᱟᱢ ᱫᱚᱠᱚ ᱧᱟᱢ ᱟᱠᱟᱫ ᱠᱤᱱᱟ᱾ ᱯᱨᱚᱛᱷᱚᱢ ᱢᱤᱫᱴᱟᱝ ᱠᱚ ᱧᱟᱢ ᱠᱟᱫᱮᱭᱟ, ᱩᱱᱤ ᱯᱟᱸᱡᱟ ᱧᱟᱢ ᱯᱚᱨᱮ ᱠᱷᱟᱱ ᱜᱮ ᱟᱨᱚ ᱩᱱᱤ ᱫᱤᱭᱮ ᱠᱚ ᱪᱷᱩᱴᱟᱹ ᱪᱷᱩᱴᱤᱜ ᱠᱟᱱᱟ᱾ ᱛᱟᱨᱯᱚᱨᱮ ᱱᱩᱭ ᱠᱚ ᱧᱮᱞᱮ ᱠᱟᱱᱟ, ᱱᱩᱭ ᱦᱚᱸ ᱵᱟᱹᱱᱩᱭᱟ᱾ ᱩᱱᱤ ᱯᱟᱸᱡᱟ ᱯᱚᱨᱮ ᱢᱤᱱᱤᱴ 10 ᱯᱚᱨᱮ ᱟᱨᱦᱚᱸ ᱱᱩᱭ ᱠᱚ ᱯᱟᱸᱡᱟ ᱨᱟᱠᱟᱵ ᱟᱠᱟᱫᱮᱭᱟ᱾ ᱩᱱ ᱛᱮᱫᱚ ᱚᱠᱚᱭ ᱜᱮ ᱢᱟᱱᱮ ᱩᱱᱠᱤᱱ ᱦᱟᱥᱯᱟᱛᱟᱞ ᱥᱮ ᱡᱟᱦᱟᱸ ᱥᱮᱫ ᱤᱫᱤ ᱨᱮᱱᱟᱜ ᱠᱳᱱᱳ ᱥᱩᱡᱳᱜᱽ ᱜᱮ ᱵᱟᱹᱱᱩᱜᱼᱟ᱾ ᱚᱱᱟ ᱛᱤᱨᱮ ᱜᱷᱚᱴᱚᱱᱟ ᱜᱷᱚᱴᱟᱣ ᱠᱟᱱᱟ? ᱢᱟᱱᱮ ᱥᱮᱛᱟᱜ ᱨᱮ ᱥᱮ ᱛᱩᱯᱩᱱ ᱵᱮᱲᱟ 10ᱴᱟ 11ᱴᱟ ᱥᱮ ᱪᱤᱠᱟᱹ ᱛᱤᱨᱮ? ᱟᱫᱚ 2ᱴᱟ 2:30ᱴᱟ ᱥᱚᱢᱚᱭ᱾ 2ᱴᱟ ᱢᱟᱱᱮ? ᱚ, ᱴᱷᱤᱠ᱾